ᱡᱚᱛᱚ ᱠᱚ ᱡᱚᱦᱟᱨ᱾ ᱛᱤᱦᱤᱧ ᱟᱵᱚ ᱨᱚᱱᱚᱲ ᱵᱚ ᱥᱮᱬᱟᱭᱟ᱾ ᱨᱚᱱᱚᱲ ᱥᱮᱬᱟ ᱞᱟᱦᱟ ᱟᱵᱚᱣᱟᱜ ᱵᱟᱰᱟᱭ ᱞᱟᱹᱠᱛᱤ ᱠᱟᱱᱟ ᱡᱮ ᱨᱚᱱᱚᱲ ᱚᱠᱟ ᱠᱚ ᱢᱮᱛᱟᱜ ᱠᱟᱱᱟ, ᱨᱚᱱᱚᱲ ᱨᱮᱭᱟᱜ ᱵᱮᱵᱚᱦᱟᱨ ᱚᱠᱟ ᱠᱚᱨᱮ ᱢᱮᱱᱟᱜᱼᱟ, ᱨᱚᱱᱚᱲ ᱯᱚᱲᱦᱚᱱ ᱨᱮᱭᱟᱜ ᱪᱮᱫ ᱞᱟᱹᱠᱛᱤ ᱢᱮᱱᱟᱜᱼᱟ᱾ ᱱᱤᱭᱟᱹ ᱠᱚᱵᱚᱱ ᱵᱟᱰᱟᱭ ᱠᱟᱜ ᱞᱮᱜᱮ᱾ ᱨᱚᱱᱚᱲ ᱚᱠᱟ ᱠᱚ ᱢᱮᱛᱟᱜ ᱠᱟᱱᱟ? ᱨᱚᱱᱚᱲ ᱚᱠᱟ ᱠᱚ ᱢᱮᱛᱟᱜ ᱠᱟᱱᱟ, ᱱᱚᱣᱟ ᱵᱟᱰᱟᱭ ᱞᱟᱦᱟ ᱨᱚᱲ ᱚᱠᱟ ᱠᱚ ᱢᱮᱛᱟᱜ ᱠᱟᱱᱟ, ᱱᱚᱣᱟ ᱵᱚ ᱵᱟᱰᱟᱭ ᱞᱮᱜᱮ᱾ ᱨᱚᱲ, ᱢᱟᱹᱱᱢᱤᱭᱟᱜ ᱢᱚᱱᱮ ᱨᱮᱭᱟᱜ ᱟᱹᱭᱠᱟᱹᱣ ᱥᱮ ᱵᱷᱟᱵᱽ ᱛᱮᱫ ᱯᱷᱚᱴᱮᱞ ᱦᱚᱪᱚᱭ ᱞᱟᱹᱜᱤᱫ ᱞᱩᱛᱩᱨ ᱛᱮ ᱟᱸᱡᱚᱢᱚᱜ ᱢᱟᱹᱱᱢᱤᱭᱟᱜ ᱢᱚᱪᱟ ᱨᱮᱱᱟᱜ ᱢᱮᱱᱮᱫ ᱟᱱᱟᱜ ᱥᱟᱰᱮ ᱜᱮ ᱨᱚᱲ ᱵᱚ ᱢᱮᱛᱟᱜᱼᱟ᱾ ᱡᱮᱞᱮᱠᱟ, ᱚᱞᱚᱜ ᱯᱟᱲᱦᱟᱜ ᱥᱮᱬᱟᱭ ᱢᱮ᱾ ᱱᱤᱛ ᱵᱚ ᱧᱮᱞᱟ ᱨᱚᱱᱚᱲ ᱚᱠᱟ ᱠᱚ ᱢᱮᱛᱟᱜ ᱠᱟᱱᱟ᱾ ᱨᱚᱱᱚᱲ, ᱡᱟᱦᱟᱸ ᱯᱩᱛᱷᱤ ᱨᱮ ᱡᱟᱦᱟᱱ ᱯᱟᱹᱨᱥᱤ ᱛᱮᱜᱮ ᱴᱷᱤᱠᱟᱹ ᱵᱩᱴᱟᱹ ᱨᱚᱲ, ᱚᱞ ᱟᱨ ᱯᱟᱲᱦᱟᱣ ᱨᱮᱭᱟᱜ ᱟᱹᱨᱤ ᱠᱚ ᱚᱞ ᱢᱮᱱᱟᱜᱼᱟ, ᱚᱱᱟᱜᱮ ᱨᱚᱱᱚᱲ ᱵᱚ ᱢᱮᱛᱟᱜᱼᱟ᱾ ᱨᱚᱱᱚᱲ ᱨᱮᱭᱟᱜ ᱵᱮᱵᱚᱦᱟᱨ ᱚᱠᱟ ᱠᱚᱨᱮ ᱢᱮᱱᱟᱜᱼᱟ? ᱨᱚᱱᱚᱲ ᱨᱮᱭᱟᱜ ᱵᱮᱵᱚᱦᱟᱨ ᱫᱚ ᱨᱚᱲ ᱟᱨ ᱚᱞ ᱠᱚ ᱡᱩᱛ ᱥᱟᱺᱦᱤᱡ ᱨᱚᱲ ᱟᱨ ᱚᱞ ᱜᱟᱱ ᱦᱚᱪᱚᱭ ᱞᱟᱹᱜᱤᱫ ᱵᱚ ᱵᱮᱵᱚᱦᱟᱨᱟ᱾ ᱨᱚᱱᱚᱲ ᱯᱚᱲᱦᱚᱱ ᱨᱮᱭᱟᱜ ᱪᱮᱫ ᱞᱟᱹᱠᱛᱤ ᱢᱮᱱᱟᱜᱼᱟ? ᱡᱟᱦᱟᱱ ᱯᱟᱹᱨᱥᱤ ᱛᱮᱜᱮ ᱚᱞᱚᱜ ᱯᱟᱲᱦᱟᱜ ᱨᱮ ᱨᱚᱱᱚᱲ ᱨᱮᱭᱟᱜ ᱞᱟᱹᱠᱛᱤ ᱫᱚ ᱟᱹᱰᱤ ᱜᱮ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ, 1, ᱨᱚᱲ ᱠᱚ ᱡᱩᱛ ᱥᱟᱺᱦᱤᱡ ᱨᱚᱲ ᱜᱟᱱ ᱦᱚᱪᱚᱭ ᱞᱟᱹᱜᱤᱫ ᱨᱚᱱᱚᱲ ᱨᱮᱭᱟᱜ ᱞᱟᱹᱠᱛᱤ ᱢᱮᱱᱟᱜᱼᱟ᱾ 2, ᱚᱞ ᱠᱚ ᱡᱩᱛ ᱥᱟᱺᱦᱤᱡ ᱚᱞ ᱜᱟᱱ ᱦᱚᱪᱚᱭ ᱞᱟᱹᱜᱤᱫ ᱨᱚᱱᱚᱲ ᱨᱮᱭᱟᱜ ᱞᱟᱹᱠᱛᱤ ᱢᱮᱱᱟᱜᱼᱟ᱾ 3, ᱟᱲᱟᱝ, ᱟᱹᱲᱟᱹ, ᱟᱹᱭᱟᱹᱛ ᱮᱢᱟᱱ ᱠᱚ ᱥᱟᱡᱟᱣ ᱨᱮ ᱨᱚᱱᱚᱲ ᱨᱮᱭᱟᱜ ᱞᱟᱹᱠᱛᱤ ᱢᱮᱱᱟᱜᱼᱟ᱾ 4, ᱯᱟᱹᱨᱥᱤ ᱨᱮᱭᱟᱜ ᱜᱚᱲᱦᱚᱱ ᱥᱟᱡᱟᱣ ᱨᱮ ᱨᱚᱱᱚᱲ ᱨᱮᱭᱟᱜ ᱞᱟᱹᱠᱛᱤ ᱢᱮᱱᱟᱜᱼᱟ᱾